ᱥᱟᱱᱟᱢ ᱠᱚ ᱥᱟᱹᱜᱩᱱ ᱡᱚᱦᱟᱨ, ᱥᱟᱶᱛᱮ ᱟᱹᱞᱤᱧᱟᱜ ᱱᱟᱣᱟ ᱵᱷᱤᱰᱤᱭᱳ ᱯᱟᱦᱴᱟ ᱠᱷᱚᱱ ᱥᱟᱹᱜᱩᱱ ᱫᱟᱨᱟᱢ᱾ ᱱᱤᱛᱚᱜ ᱞᱤᱧ ᱚᱰᱚᱠ ᱠᱟᱱᱟᱞᱤᱧ ᱡᱚᱜᱤᱝ ᱛᱮ᱾ ᱛᱮᱦᱮᱧ ᱫᱚ ᱡᱚᱜᱤᱝ ᱫᱚ ᱦᱟᱱᱛᱮ ᱴᱨᱮᱱ ᱞᱟᱭᱤᱱ ᱥᱮᱫ ᱫᱚ ᱵᱟᱹᱞᱤᱧ ᱪᱟᱞᱟᱣ ᱠᱟᱱᱟ᱾ ᱛᱚ ᱛᱮᱦᱮᱧ ᱫᱚ ᱢᱮᱱ ᱨᱳᱰ ᱥᱮᱫ ᱞᱤᱧ ᱚᱰᱚᱠ ᱠᱟᱱᱟ᱾ ᱢᱮᱱ ᱨᱳᱰ ᱢᱟᱱᱮ ᱫᱚ ᱱᱚᱣᱟ ᱡᱟᱦᱟᱱᱟᱜ ᱵᱟᱝᱨᱤᱯᱚᱥᱤ ᱴᱩ ᱵᱷᱩᱣᱟᱥᱩᱱᱤ ᱨᱳᱰ ᱠᱟᱱᱟ ᱡᱟᱦᱟᱸ᱾ ᱛᱚ ᱱᱤᱛᱚᱜ ᱜᱟᱰᱟ ᱥᱮᱫ ᱞᱤᱧ ᱥᱮᱴᱮᱨ ᱡᱟᱣᱨᱟ ᱤᱫᱤᱭᱮᱱᱟ᱾ ᱞᱟᱭᱤᱴ ᱠᱚᱢ ᱧᱚᱜ ᱠᱟᱱ ᱜᱮᱭᱟ᱾ ᱛᱟᱲᱟᱢ ᱛᱟᱲᱟᱢ ᱛᱮᱞᱤᱧ ᱦᱤᱡᱩᱜ ᱠᱟᱱᱟ᱾ ᱟᱹᱰᱤ ᱢᱩᱥᱠᱤᱞ ᱠᱟᱱᱟ, ᱦᱚᱭᱮᱜᱼᱟᱭ ᱥᱮ ᱠᱟᱹᱴᱤᱡ ᱪᱟᱛᱚᱢ ᱵᱟᱹᱞᱤᱧ ᱵᱮᱞᱮᱱᱥ ᱫᱟᱲᱮᱭᱟᱜ ᱠᱟᱱᱟ᱾ ᱚᱱᱟ ᱵᱟᱠᱷᱨᱟ ᱛᱮ ᱵᱷᱤᱰᱤᱭᱳ ᱵᱮᱱᱟᱣ ᱵᱟᱠᱷᱨᱟ ᱠᱟᱹᱴᱤᱡ ᱞᱤᱧ ᱯᱨᱚᱵᱞᱮᱢ ᱧᱚᱜᱚᱜ ᱠᱟᱱᱟ᱾ ᱯᱷᱟᱭᱱᱟᱞᱤ ᱱᱤᱛᱚᱜ ᱜᱟᱰᱟ ᱚᱱᱟ ᱯᱚᱞ ᱪᱮᱛᱟᱱ ᱞᱤᱧ ᱥᱮᱴᱮᱨ ᱮᱱᱟ᱾ ᱟᱨ ᱵᱩᱰᱷᱟ ᱵᱩᱲᱚᱝᱜᱚ ᱯᱚᱞᱚ ᱠᱟᱱᱟ ᱱᱚᱣᱟ ᱫᱚ᱾ ᱱᱤᱛᱚᱜ ᱧᱮᱞᱮᱫ ᱠᱚᱣᱟ᱾ ᱜᱟᱰᱟ ᱨᱮᱱᱟᱜ ᱥᱤᱱ ᱛᱟᱵᱚᱧ ᱫᱮᱠᱷᱟᱣ ᱟᱯᱮ ᱠᱟᱱᱟ ᱱᱤᱛᱚᱜ᱾ ᱱᱩᱭ ᱦᱩᱭᱩᱜ ᱠᱟᱱᱟ ᱵᱩᱰᱷᱟ ᱵᱩᱲᱚᱝᱜᱚ ᱜᱟᱰᱟ ᱨᱮᱱᱟᱜ ᱥᱤᱱ᱾ ᱯᱚᱞᱚ ᱪᱮᱛᱟᱱ ᱨᱮ ᱢᱮᱱᱟᱜ ᱞᱤᱧᱟ᱾ ᱦᱚᱞᱟ ᱫᱚ ᱵᱚᱞᱮ ᱰᱷᱮᱨ ᱧᱚᱜ ᱞᱮᱱ ᱜᱮᱭᱟ ᱫᱟᱜ, ᱧᱮᱞᱚᱜ ᱠᱟᱱᱟ ᱥᱟᱭᱤᱰ ᱚᱱᱟ ᱠᱷᱟᱛᱚ ᱫᱷᱟᱨᱮ ᱛᱮ᱾ ᱛᱮᱦᱮᱧ ᱫᱚ ᱠᱚᱢ ᱧᱚᱜ ᱠᱟᱱᱟ᱾ ᱱᱚᱛᱮ ᱦᱚᱸ, ᱱᱚᱛᱮ ᱫᱚ ᱥᱤᱫᱷᱟᱹ ᱡᱟᱦᱟᱸ ᱪᱟᱞᱟᱣ ᱠᱟᱱᱟ, ᱚᱱᱟ ᱦᱚᱨ ᱫᱚ ᱦᱩᱭᱩᱜ ᱠᱟᱱᱟ ᱵᱷᱩᱣᱟᱥᱩᱱᱤ ᱥᱮᱫ ᱪᱟᱞᱟᱣ ᱠᱟᱱᱟ᱾ ᱟᱨ ᱱᱚᱛᱮ ᱫᱚ ᱦᱩᱭᱩᱜ ᱠᱟᱱᱟ ᱞᱟᱛᱟᱨ ᱯᱟᱥᱴᱟ᱾ ᱧᱮᱞᱮᱫ ᱯᱮ ᱜᱮ ᱫᱟᱜ ᱪᱮᱫ ᱞᱮᱠᱟ ᱵᱚᱰᱮ ᱪᱟᱵᱟ ᱟᱠᱟᱱᱟ ᱟᱨ ᱛᱤᱱᱟᱹᱜ ᱡᱳᱨ ᱛᱮ ᱫᱟᱜ ᱮ ᱫᱟᱹᱲᱮᱜᱼᱟ᱾ ᱡᱟᱹᱥᱛᱤ ᱨᱤᱠᱥ ᱵᱟᱹᱞᱤᱧ ᱦᱟᱛᱟᱣᱟ, ᱠᱮᱢᱮᱨᱟ ᱠᱚ ᱧᱩᱨ ᱮᱢᱟᱱᱚᱜᱼᱟ ᱞᱟᱛᱟᱨ ᱨᱮ ᱵᱟᱠᱷᱟᱡ᱾ ᱦᱚᱭᱮᱫ ᱜᱮᱭᱟᱭ᱾ ᱟᱨ ᱱᱚᱛᱮ ᱫᱚ ᱵᱟᱝᱨᱤᱯᱚᱥᱤ, ᱱᱚᱛᱮ ᱠᱷᱚᱱ ᱜᱮᱞᱤᱧ ᱦᱮᱡ ᱟᱠᱟᱱᱟ ᱱᱟᱦᱟᱜ᱾ ᱟᱞᱮ ᱚᱲᱟᱜ ᱠᱷᱚᱱ 2 ᱠᱤᱞᱳᱢᱤᱴᱟᱨ ᱜᱟᱱ ᱦᱩᱭᱩᱜᱼᱟ ᱱᱚᱰᱮ᱾ ᱢᱟᱲᱟᱝ ᱫᱚ ᱱᱚᱰᱮ ᱡᱚᱜᱤᱝ ᱵᱟᱠᱷᱨᱟ ᱱᱚᱛᱮ ᱜᱮᱞᱤᱧ ᱦᱤᱡᱩᱜ ᱛᱟᱦᱮᱸᱫ, ᱛᱚ ᱠᱳᱵᱷᱤᱰ ᱠᱷᱟᱹᱛᱤᱨ ᱜᱮ ᱱᱚᱛᱮ ᱦᱮᱡ ᱫᱚᱞᱤᱧ ᱵᱚᱱᱫ ᱟᱠᱟᱫᱼᱟ᱾ ᱱᱚᱛᱮ ᱴᱨᱮᱱ ᱞᱟᱭᱤᱱ ᱥᱮᱫ ᱞᱤᱧ ᱪᱟᱞᱟᱜ ᱠᱟᱱᱟ, ᱥᱮᱯᱴᱤ ᱢᱟᱲᱟᱝ ᱧᱮᱞ ᱦᱩᱭᱩᱜ ᱠᱟᱱᱟ᱾ ᱠᱷᱩᱵ ᱫᱤᱱ ᱯᱚᱨᱮ ᱩᱛᱟᱹᱨ ᱞᱤᱧ ᱦᱤᱡᱩᱜ ᱠᱟᱱᱟ, ᱢᱟᱱᱮ 3 ᱪᱟᱸᱫᱚ ᱜᱟᱱ ᱯᱚᱨᱮ ᱩᱛᱟᱹᱨ ᱱᱟᱦᱟᱜ ᱞᱤᱧ ᱦᱤᱡᱩᱜ ᱠᱟᱱᱟ ᱱᱚᱛᱮ ᱫᱚ᱾ ᱟᱨ ᱵᱟᱹᱞᱤᱧ ᱦᱮᱡ ᱵᱟᱲᱟ ᱟᱠᱟᱱ ᱛᱟᱦᱮᱸᱫ ᱱᱚᱛᱮ ᱫᱚ᱾ ᱧᱮᱞᱮᱫ ᱜᱮᱭᱟ ᱯᱮ, ᱯᱩᱨᱟᱹ ᱵᱚᱰᱮ ᱪᱟᱵᱟ ᱟᱠᱟᱱᱟ ᱫᱟᱜ ᱯᱩᱨᱟᱹ᱾ ᱱᱚᱣᱟ ᱠᱚᱨᱮ ᱠᱚ ᱨᱟᱹᱯᱩᱫ ᱧᱚᱜ ᱟᱠᱟᱱᱟ, ᱱᱚᱣᱟ ᱠᱚᱫᱚ ᱰᱮᱧᱡᱟᱨ ᱧᱚᱜ ᱜᱮᱭᱟ, ᱱᱚᱣᱟᱛᱮ ᱵᱟᱵᱚ ᱪᱟᱞᱟᱜᱼᱟ᱾ ᱟᱨ ᱱᱚᱣᱟ ᱯᱟᱥᱴᱟ ᱨᱮᱱᱟᱜ ᱯᱮ ᱧᱮᱞᱮᱫ ᱜᱮᱭᱟ ᱥᱤᱱ ᱚᱠᱟ ᱞᱮᱠᱟ᱾ ᱦᱟᱹᱠᱩ ᱜᱚᱡ ᱠᱚᱦᱚᱸ ᱵᱟᱠᱚ ᱦᱮᱡ ᱟᱠᱟᱱᱟ ᱯᱟᱞᱮ ᱦᱚᱲ ᱠᱚ ᱱᱚᱛᱮ ᱫᱚ᱾ ᱡᱟᱹᱯᱩᱫ ᱵᱚᱛᱚᱨ ᱛᱮ ᱦᱚᱲ ᱠᱚ ᱵᱟᱠᱚ ᱚᱰᱚᱠᱚᱜ ᱠᱟᱱᱟ ᱱᱚᱛᱮ, ᱠᱳᱵᱷᱤᱰ ᱠᱚᱴᱚᱠᱚᱬᱟ, ᱦᱚᱲ ᱠᱚ ᱢᱚᱴᱷᱮ ᱵᱟᱠᱚ ᱚᱰᱚᱠ ᱠᱟᱱᱟ ᱚᱠᱚᱭ ᱦᱚᱸ᱾ ᱡᱚᱛᱚ ᱡᱮ ᱡᱟᱦᱟᱨ ᱚᱲᱟᱜ ᱨᱮ ᱢᱮᱱᱟᱜ ᱠᱚᱣᱟ᱾ ᱱᱚᱝᱠᱟ ᱜᱮ ᱛᱟᱦᱮᱱ ᱯᱮ, ᱱᱚᱝᱠᱟ ᱜᱮ ᱥᱚᱪᱮᱛᱚᱱ ᱛᱟᱦᱮᱱ ᱯᱮ, ᱟᱞᱚ ᱯᱮ ᱚᱰᱚᱠᱚᱜᱼᱟ᱾ ᱟᱹᱞᱤᱧ ᱠᱟᱹᱴᱤᱡ ᱛᱮᱦᱮᱧ ᱞᱤᱧ ᱚᱢᱟᱱᱤᱭᱟ ᱧᱚᱜ ᱟᱠᱟᱱ ᱛᱮᱞᱤᱧ ᱚᱰᱚᱠ ᱧᱚᱜ ᱟᱠᱟᱱᱟ᱾ ᱜᱟᱰᱟ ᱧᱮᱧᱮᱞ ᱥᱟᱱᱟ ᱠᱮᱫ ᱞᱤᱧᱟ, ᱠᱷᱩᱵ ᱫᱤᱱ ᱠᱷᱚᱱ ᱜᱟᱰᱟ ᱵᱟᱹᱞᱤᱧ ᱧᱮᱞ ᱟᱠᱟᱫ ᱛᱟᱦᱮᱸᱫ᱾ ᱱᱚᱝᱠᱟ ᱵᱟᱱᱚᱜ ᱦᱩᱭᱱᱟ ᱯᱟᱞᱮ 4-5 ᱵᱚᱪᱷᱚᱨ ᱦᱩᱭᱩᱜ ᱠᱟᱱᱟ ᱜᱟᱰᱟ ᱵᱟᱱ ᱵᱟᱹᱞᱤᱧ ᱧᱮᱞ ᱟᱠᱟᱫ, ᱚᱱᱟ ᱵᱩᱲᱦᱟᱹ ᱵᱚᱲᱚᱝᱜᱚ ᱫᱚ᱾ ᱛᱚ ᱛᱮᱦᱮᱧ ᱦᱮᱡ ᱦᱩᱭ ᱠᱟᱱᱟ᱾ ᱴᱷᱤᱠ ᱜᱮᱭᱟ, ᱱᱤᱛᱚᱜ ᱨᱩᱣᱟᱹᱲ ᱦᱩᱭᱩᱜᱼᱟ᱾ ᱧᱮᱞᱮᱫ ᱜᱮᱭᱟ ᱯᱮ ᱛᱮᱦᱮᱧ ᱯᱩᱨᱟᱹ ᱥᱤᱢᱯᱩᱞ ᱛᱮᱞᱤᱧ ᱦᱮᱡ ᱟᱠᱟᱱᱟ᱾ ᱥᱞᱤᱯᱟᱨ ᱦᱚᱨᱚᱜ ᱠᱟᱛᱮ ᱞᱤᱧ ᱦᱮᱡ ᱟᱠᱟᱱᱟ ᱛᱮᱦᱮᱧ ᱫᱚ᱾ ᱥᱩ ᱵᱟᱹᱞᱤᱧ ᱦᱚᱨᱚᱜ ᱠᱟᱜᱼᱟ, ᱪᱮᱫᱟᱜ ᱥᱮ ᱫᱟᱜ ᱛᱮ ᱞᱚᱦᱚᱫ ᱪᱟᱵᱟᱜᱼᱟ, ᱪᱮᱫ ᱯᱷᱟᱭᱫᱟ ᱦᱚᱸ ᱵᱟᱭ ᱦᱩᱭᱩᱜᱼᱟ᱾ ᱜᱚᱴᱟ ᱫᱟᱜ ᱵᱚᱞᱚᱱᱟ, ᱛᱟᱲᱟᱢ ᱠᱚᱢᱯᱷᱳᱨᱴ ᱵᱟᱭ ᱵᱩᱡᱷᱟᱹᱜᱼᱟ᱾ ᱚᱱᱟ ᱛᱮᱜᱮ᱾ ᱵᱮᱠᱜᱨᱟᱣᱩᱱᱰ ᱯᱮ ᱧᱮᱞᱮᱫᱼᱟ, ᱱᱟᱥᱮ ᱱᱟᱥᱮ ᱫᱟᱜᱮᱜᱼᱟ᱾ ᱵᱮᱠᱜᱨᱟᱣᱩᱱᱰ ᱧᱮᱞ ᱯᱮ ᱚᱠᱟ ᱞᱮᱠᱟ ᱧᱮᱞᱚᱜ ᱠᱟᱱᱟ ᱱᱤᱛᱚᱜ᱾ ᱱᱚᱛᱮ ᱦᱩᱭᱩᱜ ᱠᱟᱱᱟ ᱪᱮᱛᱟᱱ ᱯᱟᱥᱴᱟ, ᱱᱚᱣᱟ ᱦᱩᱭᱩᱜ ᱠᱟᱱᱟ ᱞᱟᱛᱟᱨ ᱯᱟᱥᱴᱟ᱾ ᱱᱤᱛᱚᱜ ᱯᱟᱠᱷᱟᱯᱟᱠᱷᱤ ᱟᱞᱮ ᱠᱚᱞᱮᱡᱽ ᱯᱟᱠᱷᱟᱯᱟᱠᱷᱤ ᱥᱮᱴᱮᱨ ᱦᱩᱭᱮᱱᱟ᱾ ᱠᱚᱞᱮᱡᱽ ᱫᱚ ᱢᱟᱱᱮ ᱫᱚ ᱚᱱᱟ LK college ᱱᱟᱦᱟᱜ, ᱞᱚᱠᱥᱢᱤᱠᱟᱱᱛᱚ ᱠᱚᱞᱮᱡᱽ, ᱚᱱᱟ ᱯᱟᱠᱷᱟᱯᱟᱠᱷᱤ ᱞᱤᱧ ᱥᱮᱴᱮᱨᱮᱱᱟ᱾ ᱱᱚᱣᱟ ᱫᱚ ᱦᱩᱭᱩᱜ ᱠᱟᱱᱟ ᱟᱵᱚ LK college. ᱵᱷᱤᱛᱤᱨ ᱥᱮᱫ ᱫᱚ ᱵᱟᱭ ᱪᱟᱞᱟᱣ ᱦᱩᱭᱩᱜᱼᱟ, ᱱᱚᱝᱠᱟ ᱛᱮᱜᱮ ᱦᱚᱨ ᱦᱚᱨ ᱛᱮᱜᱮ, ᱪᱮᱫᱟᱜ ᱥᱮ ᱡᱳᱜᱤᱝ ᱵᱚ ᱦᱮᱡ ᱟᱠᱟᱱᱟ ᱛᱮᱦᱮᱧ ᱫᱚ᱾ ᱱᱚᱣᱟ ᱫᱚ ᱥᱛᱷᱟᱯᱤᱛᱚ ᱟᱠᱟᱱᱟ 1990 ᱢᱚᱥᱤᱦᱟ ᱨᱮ᱾ ᱟᱨ ᱱᱚᱰᱮ ᱫᱚ ᱟᱨᱴᱥ, ᱥᱟᱭᱮᱱᱥ ᱢᱮᱱᱟᱜᱼᱟ, +2᱾ ᱟᱨ +3 ᱫᱚ ᱠᱷᱟᱹᱞᱤ, ᱜᱨᱟᱡᱩᱭᱮᱥᱚᱱ ᱫᱚ ᱠᱷᱟᱹᱞᱤ ᱟᱨᱴᱥ ᱥᱩᱢᱩᱝ ᱜᱮ, ᱥᱟᱭᱮᱱᱥ ᱨᱮᱱᱟᱜ ᱫᱚ ᱵᱟᱹᱪᱩᱜ ᱟᱱᱟ᱾ ᱟᱨ ᱱᱚᱣᱟ ᱫᱚ ᱦᱩᱭᱩᱜ ᱠᱟᱱᱟ ᱥᱤᱥᱩ ᱢᱚᱱᱫᱤᱨ ᱥᱠᱩᱞ ᱠᱟᱱᱟ ᱱᱚᱣᱟ ᱫᱚ᱾ ᱛᱚ ᱡᱚᱛᱚ ᱵᱚᱱᱫ ᱟᱠᱟᱱᱟ᱾ ᱱᱚᱣᱟ ᱫᱚ 98 ᱨᱮ ᱱᱚᱣᱟ ᱫᱚ ᱥᱛᱷᱟᱯᱤᱛᱚ ᱟᱠᱟᱱᱟ᱾ ᱧᱮᱞᱮᱫ ᱜᱮᱭᱟ ᱯᱮ ᱱᱚᱰᱮ ᱯᱩᱨᱟᱹ ᱰᱤᱴᱮᱞᱥ ᱚᱞ ᱟᱠᱟᱱᱟ᱾ ᱛᱟᱲᱟᱢ ᱛᱟᱲᱟᱢ ᱛᱮ ᱡᱟᱦᱟᱸ ᱜᱮᱞᱤᱧ ᱧᱟᱢ ᱤᱫᱤᱭᱟ, ᱞᱟᱹᱭ ᱤᱫᱤᱭᱟᱯᱮᱭᱟ ᱱᱟᱦᱟᱜ ᱞᱤᱧ ᱡᱚᱛᱚ ᱡᱤᱱᱤᱥ ᱦᱚᱸ ᱪᱮᱫ ᱪᱮᱫ ᱠᱚ ᱚᱱᱟ ᱡᱳᱜᱤᱝ ᱦᱚᱨ ᱨᱮ ᱧᱟᱢᱚᱜᱼᱟ᱾ ᱞᱤᱧ ᱥᱮᱴᱮᱨ ᱤᱫᱤ ᱠᱟᱜᱼᱟ ᱴᱚᱨᱥᱚᱨ ᱚᱯᱷᱤᱥ ᱥᱮᱫ᱾ ᱴᱚᱥᱚᱨ ᱚᱯᱷᱤᱥ ᱯᱮ ᱧᱮᱞᱮᱫ ᱜᱮᱭᱟ ᱱᱚᱛᱮ ᱨᱮ᱾ ᱱᱚᱣᱟ ᱫᱚ ᱴᱚᱥᱚᱨ ᱚᱯᱷᱤᱥ ᱠᱟᱱᱟ ᱵᱟᱝᱨᱤᱯᱚᱥᱤ ᱨᱮᱱᱟᱜ᱾ ᱱᱚᱝᱠᱟ ᱛᱮ ᱟᱹᱰᱤ ᱜᱟᱱ ᱦᱩᱭᱩᱜ ᱠᱟᱱᱟ᱾ ᱴᱚᱥᱚᱨ ᱵᱟᱜᱟᱱ ᱫᱚ ᱱᱚᱣᱟ ᱯᱟᱥᱴᱟ ᱚᱠᱟ ᱥᱮᱫ ᱨᱮᱠᱚ ᱪᱟᱥ ᱟᱠᱚ ᱴᱚᱥᱚᱨ, ᱱᱚᱣᱟ ᱨᱮᱱᱟᱜ ᱦᱟᱱᱟ ᱵᱮᱠ ᱥᱟᱭᱤᱰ ᱨᱮ ᱢᱮᱱᱟᱜᱼᱟ᱾ ᱱᱚᱣᱟ ᱵᱮᱠ ᱥᱟᱭᱤᱰ ᱨᱮᱜᱮ ᱢᱮᱱᱟᱜᱼᱟ᱾ ᱟᱨ ᱱᱚᱣᱟ ᱠᱚᱫᱚ ᱜᱚᱵᱷᱢᱮᱱᱴ ᱠᱳᱣᱟᱴᱟᱨ ᱠᱚ ᱢᱮᱱᱟᱜᱼᱟ᱾ ᱴᱚᱥᱚᱨ ᱚᱯᱷᱤᱥ ᱨᱮᱱᱟᱜ ᱢᱮᱱ ᱜᱮᱴ ᱫᱚ ᱱᱚᱰᱮ ᱠᱟᱱᱟ, ᱚᱱᱟ ᱠᱟᱱᱟ᱾ ᱚᱱᱟ ᱥᱟᱢᱱᱟ ᱛᱮ ᱱᱚᱣᱟ ᱯᱷᱨᱚᱱᱴ ᱜᱮᱴ ᱠᱟᱱᱟ ᱱᱚᱣᱟ ᱫᱚ᱾ ᱟᱨ ᱱᱤᱛᱚᱜ ᱞᱤᱧ ᱥᱮᱴᱮᱨ ᱮᱱᱟ ᱵᱟᱝᱨᱤᱯᱚᱥᱤ ᱨᱮᱞᱣᱮ ᱥᱴᱮᱥᱚᱱ᱾ ᱛᱟᱦᱚᱞᱮ ᱚᱲᱟᱜ ᱥᱩᱨ ᱩᱛᱟᱹᱨ ᱞᱤᱧ ᱥᱮᱴᱮᱨ ᱦᱩᱭ ᱩᱛᱟᱹᱨ ᱟᱠᱟᱱᱟ᱾ ᱦᱮᱸ, ᱨᱮᱞᱣᱮ ᱥᱴᱮᱥᱚᱱ ᱯᱞᱟᱴᱯᱷᱚᱨᱢ ᱥᱮᱫ ᱛᱮ ᱪᱟᱞᱟᱣ ᱦᱩᱭᱩᱜᱼᱟ ᱱᱤᱛᱚᱜ ᱫᱚ᱾ ᱱᱚᱣᱟ ᱫᱚ ᱜᱟᱹᱰᱤ ᱠᱚ ᱱᱚᱛᱮ ᱵᱟᱠᱚ ᱯᱟᱨᱚᱢ ᱦᱚᱪᱚᱣᱟᱜ ᱠᱷᱟᱹᱛᱤᱨ ᱱᱚᱣᱟ ᱠᱚᱫᱚ ᱠᱚ ᱞᱟᱜᱟᱣ ᱟᱠᱟᱜᱼᱟ᱾ ᱵᱟᱠᱷᱟᱡ ᱡᱚ ᱦᱚᱲ ᱠᱚ ᱥᱚᱪᱮᱛᱚᱱᱟ ᱡᱚ ᱠᱚ ᱢᱟᱱᱟᱣᱟ ᱥᱮ, ᱚᱱᱟ ᱠᱷᱟᱹᱛᱤᱨ ᱵᱟᱫᱽᱫᱷᱚ ᱛᱮ ᱱᱚᱣᱟ ᱠᱚ ᱨᱮᱞᱣᱮ ᱵᱟᱞᱟ ᱠᱚ ᱞᱟᱜᱟᱣ ᱟᱠᱟᱜᱼᱟ᱾ ᱴᱨᱮᱱ ᱯᱟᱞᱮᱫ ᱵᱟᱭ ᱦᱮᱡ ᱟᱠᱟᱱᱟ ᱦᱚᱞᱟ ᱦᱚᱸ, ᱟᱨ ᱪᱟᱞᱟᱣ ᱦᱚᱸ ᱵᱟᱭ ᱪᱟᱞᱟᱣ ᱟᱠᱟᱱᱟ ᱛᱮᱦᱮᱧ᱾ ᱫᱟᱜ ᱡᱟᱹᱯᱩᱫ ᱱᱚᱛᱮ ᱥᱟᱭᱠᱞᱚᱱ ᱠᱷᱟᱹᱛᱤᱨ ᱡᱚᱛᱚ ᱴᱨᱮᱱ ᱵᱟᱹᱛᱤᱞ ᱞᱮᱱ ᱛᱟᱦᱮᱸᱫ, ᱛᱚ ᱛᱮᱦᱮᱧ ᱥᱮᱛᱟᱜ ᱫᱚ ᱵᱟᱭ ᱪᱟᱞᱟᱣ ᱟᱠᱟᱱᱟ ᱴᱨᱮᱱ᱾ ᱛᱮᱦᱮᱧ ᱧᱤᱫᱟᱹ ᱦᱤᱡᱩᱜ ᱠᱟᱱᱟ ᱥᱮ ᱵᱟᱝᱟ, ᱛᱤᱱᱟᱹᱜ ᱫᱤᱱ ᱠᱚ ᱵᱟᱹᱛᱤᱞ ᱟᱠᱟᱫᱼᱟ, ᱚᱱᱟ ᱵᱮᱥ ᱴᱷᱤᱠ ᱵᱟᱹᱞᱤᱧ ᱵᱟᱲᱟᱭ ᱟᱠᱟᱫᱼᱟ᱾ ᱛᱚ ᱱᱚᱣᱟ ᱫᱚ ᱥᱮᱰ ᱠᱟᱱᱟ, ᱱᱚᱣᱟ ᱠᱚᱫᱚ ᱯᱮᱥᱮᱧᱡᱟᱨ ᱣᱮᱴᱤᱝ ᱵᱟᱠᱷᱨᱟ, ᱱᱚᱣᱟ ᱠᱚᱨᱮ ᱠᱚ ᱫᱩᱲᱩᱵ ᱠᱚᱜᱼᱟ᱾ ᱟᱨ ᱱᱚᱛᱮ ᱨᱮᱫᱚ ᱨᱮᱞᱣᱮ ᱠᱳᱣᱟᱴᱟᱨ ᱠᱟᱱᱟ, ᱡᱚᱛᱚ ᱱᱩᱠᱩ ᱥᱴᱟᱯ ᱠᱚ ᱵᱟᱠᱷᱨᱟ ᱛᱮ᱾ ᱵᱮᱠ ᱥᱟᱭᱤᱰ ᱞᱤᱧ ᱫᱮᱠᱷᱟᱣ ᱨᱩᱣᱟᱹᱲ ᱟᱯᱮ ᱠᱟᱱᱟ᱾ ᱟᱨ ᱱᱚᱣᱟ ᱫᱚ ᱦᱩᱭᱩᱜ ᱠᱟᱱᱟ ᱦᱮᱱᱰᱤᱠᱮᱯ ᱵᱟᱠᱷᱨᱟ ᱥᱚᱣᱪᱟᱞᱚᱭ, ᱡᱟᱦᱟᱸ ᱫᱤᱵᱽᱭᱟᱝᱜᱚ ᱠᱚ, ᱡᱟᱦᱟᱸ ᱠᱚ ᱟᱯᱟᱦᱤᱡᱽ ᱜᱮᱭᱟ ᱱᱟᱦᱟᱜ, ᱩᱱᱠᱩ ᱵᱟᱠᱷᱨᱟ ᱛᱮ᱾ ᱟᱨ ᱱᱚᱣᱟ ᱫᱚ ᱦᱩᱭᱩᱜ ᱠᱟᱱᱟ ᱴᱤᱠᱚᱴ ᱠᱟᱣᱩᱱᱴᱟᱨ᱾ ᱯᱞᱟᱴᱯᱷᱚᱨᱢ ᱢᱩᱪᱟᱹᱫ ᱠᱟᱱᱟ᱾ ᱫᱮᱠᱷᱟᱣ ᱨᱩᱣᱟᱹᱲ ᱟᱯᱮ ᱠᱟᱱᱟᱞᱤᱧ᱾ ᱦᱟᱱᱛᱮ ᱵᱩᱨᱩ ᱠᱚ ᱯᱩᱨᱟᱹ ᱫᱷᱩᱸᱛ ᱪᱟᱵᱟ ᱟᱠᱟᱫᱼᱟ, ᱠᱞᱤᱭᱟᱨ ᱜᱮ ᱵᱟᱭ ᱧᱮᱞᱚᱜ ᱠᱟᱱᱟ᱾ ᱨᱤᱢᱤᱞ ᱯᱩᱨᱟᱹ ᱢᱮᱱᱟᱜ ᱜᱮᱭᱟ, ᱱᱚᱸᱰᱮ ᱯᱷᱟᱸᱠᱟ ᱜᱮᱭᱟ᱾ ᱚᱲᱟᱜ ᱞᱮ ᱥᱮᱴᱮᱨ ᱦᱩᱭᱮᱱᱟ, ᱱᱤᱛᱚᱜ ᱪᱟᱞᱟᱣ ᱦᱩᱭᱩᱜᱼᱟ ᱚᱲᱟᱜ ᱥᱮᱫ ᱜᱮ᱾ ᱱᱤᱛᱚᱜ ᱠᱟᱹᱢᱤ ᱞᱤᱧ ᱥᱴᱟᱨᱴ ᱞᱟᱹᱜᱤᱫ᱾ ᱭᱚᱥ ᱵᱟᱛᱮ ᱨᱮᱱᱟᱜ ᱫᱚᱢ ᱵᱟᱭ ᱛᱟᱦᱮᱸ ᱞᱮᱱᱟ, ᱠᱷᱟᱹᱞᱤ ᱚᱪᱚᱜ ᱜᱮᱞᱤᱧ ᱚᱪᱚᱜ ᱞᱟᱜᱼᱟ, ᱠᱤᱱᱛᱩ ᱪᱮᱫ ᱪᱤᱠᱟᱹ ᱠᱚᱜᱼᱟ ᱚᱠᱚᱭ ᱵᱟᱲᱟᱭ ᱛᱟᱦᱮᱸᱫ, ᱚᱪᱚᱜ ᱴᱷᱤᱠ ᱞᱟᱜ ᱛᱟᱦᱮᱸᱫ ᱞᱤᱧ᱾ ᱱᱤᱛᱚᱜ ᱱᱚᱣᱟ ᱠᱚᱞᱤᱧ ᱞᱟᱜᱟᱣ ᱨᱩᱣᱟᱹᱲ ᱞᱟᱹᱜᱤᱫ᱾ ᱫᱟᱫᱟ ᱛᱟᱹᱠᱤᱱ ᱱᱚᱛᱮ ᱨᱮᱠᱤᱱ ᱪᱷᱩᱴᱟᱹᱣ ᱠᱟᱱᱟ, ᱥᱴᱟᱨᱴ ᱜᱚᱫ ᱠᱟᱱᱟ ᱦᱟᱸᱜ ᱠᱤᱱ᱾ ᱟᱨ ᱱᱤᱛᱚᱜ ᱚᱱᱟ ᱴᱤᱱ ᱠᱚ ᱡᱚᱛᱚ ᱚᱠᱟ ᱞᱮᱠᱟ ᱵᱟᱣᱩᱱᱰᱟᱨᱤ ᱛᱟᱦᱮᱸ ᱞᱮᱱᱟ, ᱚᱱᱠᱟ ᱜᱮ ᱟᱨ ᱛᱷᱚᱲᱟ ᱦᱟᱸᱜ ᱞᱤᱧ ᱞᱟᱜᱟᱣ ᱨᱩᱣᱟᱹᱲᱟ ᱱᱚᱣᱟ ᱠᱚ᱾ ᱯᱩᱨᱟᱹ ᱯᱷᱟᱸᱠᱟ ᱪᱟᱵᱟ ᱟᱠᱟᱫ ᱛᱟᱦᱮᱸᱫ ᱞᱤᱧ, ᱧᱮᱞᱮᱫ ᱠᱚᱣᱟ ᱯᱟᱹᱪᱷᱞᱟᱹ ᱫᱷᱟᱨᱮ ᱰᱟᱹᱝᱨᱤ ᱚᱠᱟ ᱞᱮᱠᱟ ᱢᱮᱱᱟᱜ ᱠᱚᱣᱟ, ᱰᱟᱹᱝᱨᱤ ᱠᱚ ᱜᱟᱹᱭ ᱠᱚ᱾ ᱚᱱᱟᱛᱮ ᱵᱟᱲᱜᱮ ᱢᱮᱱᱟᱜᱼᱟ, ᱦᱮᱡ ᱟᱠᱟᱱᱟ ᱠᱚ, ᱡᱚᱛᱚ ᱠᱚ ᱡᱚᱢ ᱪᱟᱵᱟ ᱩᱛᱟᱹᱨᱟ᱾ ᱚᱱᱟ ᱠᱷᱟᱹᱛᱤᱨ ᱚᱱᱟ ᱠᱚ ᱢᱟᱲᱟᱝ ᱞᱤᱧ ᱵᱮᱱᱟᱣᱟ, ᱛᱟᱨᱯᱚᱨᱮ ᱚᱱᱟ ᱱᱚᱰᱮᱱᱟᱜ ᱯᱷᱟᱨᱢ, ᱡᱟᱦᱟᱸ ᱛᱟᱦᱮᱸ ᱞᱮᱱ ᱛᱤᱧᱟᱹ ᱪᱤᱠᱮᱱ ᱯᱷᱟᱨᱢ, ᱪᱤᱠᱮᱱ ᱫᱚ ᱵᱟᱝᱟ, ᱦᱳᱭ, ᱪᱤᱠᱮᱱ ᱯᱷᱟᱨᱢ ᱜᱮ, ᱥᱤᱢ ᱯᱷᱟᱨᱢ ᱡᱟᱦᱟᱸ ᱠᱚ ᱞᱟᱹᱭᱟ, ᱵᱚᱱᱨᱟᱡᱽ ᱥᱤᱢ ᱯᱷᱟᱨᱢ, ᱚᱱᱟ ᱦᱟᱸᱜ ᱞᱤᱧ ᱵᱮᱱᱟᱣᱟ᱾ ᱚᱲᱟᱜ ᱪᱟᱨᱮᱯᱚᱴᱮ ᱞᱤᱧ ᱫᱮᱠᱷᱟᱣ ᱧᱚᱜ ᱟᱯᱮ ᱠᱟᱱᱟ᱾ ᱧᱮᱞᱮᱫ ᱜᱮᱭᱟ ᱯᱮ ᱱᱚᱣᱟ ᱠᱚᱨᱮ ᱚᱰᱚᱠᱚᱜ ᱫᱩᱣᱟᱹᱨ ᱠᱟᱱᱟ ᱱᱚᱣᱟ ᱫᱚ᱾ ᱱᱚᱰᱮ ᱯᱩᱨᱟᱹ ᱫᱟᱜ ᱰᱟᱵᱽᱨᱟ ᱟᱠᱟᱱᱟ᱾ ᱛᱟᱨᱯᱚᱨᱮ ᱱᱚᱛᱮ ᱨᱮ ᱱᱚᱣᱟ ᱠᱚ ᱧᱮᱞ ᱯᱮ, ᱚᱠᱟ ᱞᱮᱠᱟ ᱞᱤᱧ ᱪᱟᱸᱰ ᱟᱠᱟᱫ ᱛᱟᱦᱮᱸᱫ᱾ ᱯᱟᱞᱮᱫ ᱦᱚᱭᱛᱮ ᱪᱮᱫ ᱪᱤᱠᱟᱹ ᱮᱢᱟᱱᱚᱜᱼᱟ, ᱚᱸᱰᱮ ᱨᱚᱰ ᱵᱤᱫ ᱠᱟᱛᱮᱫ ᱯᱩᱨᱟᱹ ᱵᱟᱵᱮᱨ ᱛᱮᱞᱤᱧ ᱛᱚᱞ ᱞᱟᱜ ᱛᱟᱦᱮᱸᱫ ᱱᱚᱣᱟ ᱠᱚ᱾ ᱯᱩᱨᱟᱹ ᱯᱷᱩᱞ ᱯᱨᱤᱯᱟᱨᱮᱥᱚᱱ ᱛᱟᱦᱮᱸ ᱞᱮᱱᱟ ᱵᱟᱛᱭᱟ ᱵᱟᱠᱷᱨᱟ ᱫᱚ, ᱠᱤᱱᱛᱩ ᱪᱮᱫ ᱯᱨᱚᱵᱷᱟᱵᱽ ᱵᱟᱭ ᱯᱟᱲᱟᱣ ᱫᱟᱲᱮᱭᱟᱫᱼᱟ ᱱᱚᱣᱟ ᱮᱨᱤᱭᱟ ᱨᱮ, ᱵᱟᱝᱨᱤᱯᱚᱥᱤ ᱮᱨᱤᱭᱟ ᱨᱮ᱾ ᱱᱚᱰᱮ ᱫᱚ ᱯᱩᱨᱟᱹ ᱠᱨᱤᱛᱨᱤᱢᱚ ᱦᱨᱚᱫᱚ ᱵᱮᱱᱟᱣ ᱟᱠᱟᱱᱟ᱾ ᱱᱚᱝᱠᱟ ᱛᱮᱫᱚ ᱧᱮᱞ ᱞᱮᱫ ᱜᱮᱭᱟ ᱯᱮ, ᱱᱚᱝᱠᱟ ᱛᱮ ᱯᱩᱨᱟᱹ ᱫᱟᱜ, ᱦᱟᱹᱠᱩ ᱥᱟᱵ ᱜᱟᱱ ᱩᱛᱟᱹᱨᱚᱜᱼᱟ, ᱩᱢᱩᱜ ᱠᱚ ᱜᱟᱱ ᱩᱛᱟᱹᱨᱚᱜᱼᱟ, ᱩᱱᱟᱹᱜ ᱯᱷᱟᱨᱪᱟ ᱫᱟᱜ᱾ ᱧᱮᱞ, ᱫᱮᱠᱷᱟᱣ ᱟᱯᱮ ᱠᱟᱹᱱᱟᱹᱧ᱾ ᱧᱮᱞ ᱯᱮ, ᱞᱟᱛᱟᱨ ᱠᱚ, ᱞᱟᱛᱟᱨ ᱦᱚᱸ ᱧᱮᱞᱚᱜ ᱠᱟᱱ ᱜᱮᱭᱟ᱾ ᱟᱨ ᱱᱚᱛᱮᱧ ᱫᱮᱠᱷᱟᱣ ᱟᱯᱮ ᱠᱟᱱᱟ᱾ ᱵᱟᱹᱞᱤ ᱠᱚ ᱵᱟᱭ ᱟᱹᱛᱩ ᱟᱠᱟᱫ ᱛᱟᱹᱞᱤᱧᱟ, ᱪᱮᱫ ᱦᱚᱸ ᱵᱟᱝ, ᱤᱱᱠᱟᱹ ᱜᱮ ᱢᱮᱱᱟᱜᱼᱟ᱾ ᱟᱨ ᱡᱟᱹᱥᱛᱤ ᱵᱟᱹᱞᱤᱧ ᱫᱮᱠᱷᱟᱣ ᱟᱯᱮ ᱠᱟᱱᱟ, ᱱᱤᱛᱚᱜ ᱞᱤᱧ ᱪᱟᱞᱟᱜᱼᱟ, ᱠᱟᱹᱢᱤ ᱞᱤᱧ ᱥᱴᱟᱨᱴ ᱞᱮᱜᱮ᱾ ᱠᱟᱹᱢᱤ ᱠᱟᱹᱢᱤ ᱛᱩᱞᱩᱡ ᱱᱚᱝᱠᱟ ᱜᱮ ᱵᱞᱚᱜᱥ ᱵᱮᱱᱟᱣ ᱦᱩᱭᱩᱜᱼᱟ ᱛᱮᱦᱮᱧ ᱫᱚ᱾ ᱟᱫᱷᱟ ᱥᱟᱫᱷᱟ ᱠᱟᱹᱢᱤ ᱦᱩᱭ ᱜᱚᱫ ᱟᱠᱟᱱᱟ᱾ ᱱᱤᱛᱚᱜ ᱱᱚᱣᱟ ᱥᱟᱢᱱᱟ ᱥᱮᱫ ᱞᱤᱧ ᱠᱚᱨᱟᱣ ᱦᱩᱭ ᱜᱚᱫ ᱠᱟᱜᱼᱟ, ᱴᱤᱱ ᱠᱚᱞᱤᱧ ᱞᱟᱜᱟᱣ ᱦᱩᱭ ᱠᱟᱜᱼᱟ᱾ ᱯᱷᱨᱚᱱᱴ ᱥᱮᱫ ᱫᱚ ᱦᱩᱭ ᱪᱟᱵᱟ, ᱠᱷᱟᱹᱞᱤ ᱱᱤᱛᱚᱜ ᱛᱟᱦᱮᱸᱭᱮᱱᱟ ᱱᱚᱣᱟ ᱯᱷᱟᱨᱢ, ᱪᱤᱠᱮᱱ ᱯᱷᱟᱨᱢ ᱱᱤᱛᱚᱜ ᱵᱮᱱᱟᱜᱼᱟ᱾ ᱪᱮᱫᱚᱜ ᱠᱟᱱᱟ? ᱵᱮᱱᱟᱣᱮᱫ᱾ ᱵᱮᱱᱟᱣᱮᱫ ᱟᱢ? ᱵᱟᱰᱟᱭ ᱜᱮᱭᱟᱢ ᱛᱚ ᱵᱮᱥ ᱫᱷᱟᱨᱟ? ᱦᱚᱸ, ᱵᱟᱲᱟᱭ ᱜᱤᱭᱟᱹᱧ᱾ ᱦᱮᱸ? ᱦᱚᱸ, ᱵᱟᱲᱟᱭ ᱜᱤᱭᱟᱹᱧ᱾ ᱦᱟᱭ᱾ ᱵᱟᱲᱟᱭ ᱜᱤᱭᱟᱹᱧ, ᱵᱮᱥ ᱫᱷᱟᱨᱟ ᱜᱤᱧ ᱵᱟᱲᱟᱭᱟ᱾ ᱚᱱᱟ ᱫᱚ ᱪᱮᱫ ᱠᱟᱱᱟ ᱠᱚ ᱞᱟᱹᱭᱟ? ᱠᱷᱟᱲᱟᱝ᱾ ᱡᱚᱱᱚᱜ᱾ ᱠᱷᱟᱲᱟᱝ ᱡᱚᱱᱚᱜ᱾ ᱠᱷᱟᱲᱟᱝ ᱡᱚᱱᱚᱜ᱾ ᱯᱷᱟᱭᱱᱟᱞᱤ ᱱᱚᱣᱟ ᱥᱤᱢ ᱯᱷᱟᱨᱢ ᱦᱚᱸᱞᱤᱧ ᱵᱮᱱᱟᱣ ᱦᱩᱭ ᱠᱮᱜᱼᱟ᱾ ᱱᱤᱛᱚᱜ ᱧᱮᱞᱮᱫ ᱜᱮᱭᱟ ᱯᱮ, ᱢᱚᱴᱟᱢᱩᱴᱤ ᱦᱩᱭ ᱜᱚᱫ ᱮᱱᱟ᱾ ᱥᱤᱢ ᱠᱚ ᱛᱟᱦᱮᱱ ᱵᱟᱠᱷᱨᱟ ᱫᱚᱞᱤᱧ ᱜᱟᱱ ᱟᱠᱟᱜᱼᱟ᱾ ᱥᱟᱭᱤᱰ ᱛᱮ ᱠᱤᱪᱷᱩ ᱠᱤᱪᱷᱩ ᱠᱟᱹᱢᱤ ᱢᱮᱱᱟᱜᱼᱟ, ᱧᱮᱞ ᱦᱩᱭᱩᱜᱼᱟ᱾ ᱱᱤᱛᱚᱜ ᱴᱟᱭᱤᱢ ᱦᱩᱭᱩᱜ ᱠᱟᱱᱟ, ᱧᱮᱞᱮᱫ ᱜᱮᱭᱟ ᱯᱮ, 2ᱴᱟ 2᱾ ᱱᱤᱛᱚᱜ ᱜᱮᱞᱤᱧ ᱩᱢ ᱠᱟᱛᱮ ᱞᱤᱧ ᱦᱮᱡ ᱮᱱᱟ᱾ ᱛᱚ ᱩᱢ ᱵᱟᱲᱟ ᱦᱩᱭ ᱠᱟᱛᱮ ᱱᱤᱛᱚᱜ ᱟᱹᱰᱤ ᱯᱷᱨᱮᱥ ᱧᱚᱜ ᱵᱩᱡᱷᱟᱹᱜ ᱠᱟᱱᱟ᱾ ᱛᱟᱨᱯᱚᱨᱮ ᱱᱤᱛᱚᱜ ᱫᱟᱠᱟ ᱡᱚᱢ ᱦᱩᱭᱩᱜᱼᱟ᱾ ᱫᱟᱠᱟ ᱡᱚᱢ ᱦᱩᱭ ᱠᱟᱛᱮ ᱡᱟᱹᱯᱤᱫ ᱦᱩᱭᱩᱜᱼᱟ ᱯᱟᱞᱮᱫ᱾ ᱪᱮᱫ ᱠᱟᱹᱢᱤ ᱦᱚᱸ ᱵᱟᱹᱪᱩᱜ ᱟᱱᱟ᱾ ᱟᱹᱰᱤ ᱜᱷᱟᱹᱲᱤᱡ ᱞᱤᱧ ᱠᱟᱹᱢᱤ ᱠᱟᱜᱼᱟ, ᱥᱮᱛᱟᱜ 9ᱴᱟ ᱠᱚᱨᱮ ᱠᱷᱚᱱ ᱠᱟᱹᱢᱤ ᱦᱩᱭ ᱠᱟᱱᱟ ᱱᱤᱛᱚᱜ ᱫᱷᱟᱹᱵᱤᱡ ᱛᱮ᱾ ᱫᱟᱠᱟ ᱵᱚ ᱡᱚᱢ ᱞᱮᱜᱮ ᱛᱚᱵᱮ᱾ ᱱᱤᱛᱚᱜ ᱴᱟᱭᱤᱢ ᱦᱩᱭᱩᱜ ᱠᱟᱱᱟ 11ᱴᱟ 5᱾ ᱰᱤᱱᱟᱨ ᱦᱩᱭᱮᱱᱟ ᱟᱨ ᱵᱷᱤᱰᱤᱭᱳ ᱮᱰᱤᱴᱤᱝ ᱦᱚᱸ ᱦᱩᱭ ᱪᱟᱵᱟᱭᱮᱱᱟ᱾ ᱟᱨ ᱪᱮᱫ ᱦᱚᱸ ᱵᱟᱝᱟ᱾ ᱧᱤᱫᱟᱹᱭᱮᱱᱟ ᱟᱹᱰᱤᱜᱟᱱ, ᱡᱚᱛᱚ ᱦᱚᱲ ᱠᱚ ᱡᱟᱹᱯᱤᱫ ᱦᱩᱭ ᱠᱟᱜᱼᱟ, ᱟᱹᱞᱤᱧ ᱜᱮ ᱟᱹᱣᱨᱤ ᱞᱤᱧ ᱡᱟᱹᱯᱤᱫᱟ᱾ ᱛᱚᱵᱮ ᱡᱟᱹᱯᱤᱫᱟ ᱥᱮ ᱪᱮᱫ ᱯᱮ ᱢᱮᱱᱮᱫᱼᱟ? ᱟᱹᱰᱤᱜᱟᱱ ᱧᱤᱫᱟᱹᱭᱮᱱᱟ, ᱡᱟᱹᱥᱛᱤ ᱧᱤᱫᱟᱹ ᱵᱮᱸᱜᱮᱫ ᱦᱚᱸ ᱵᱟᱭ ᱵᱩᱜᱤᱭᱟ᱾ ᱛᱚ ᱟᱹᱞᱤᱧᱟᱜ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱭᱤᱠ ᱯᱮ, ᱠᱚᱢᱮᱱᱴ ᱯᱮ, ᱥᱮᱭᱟᱨ ᱯᱮ, ᱟᱨ ᱟᱹᱞᱤᱧᱟᱜ ᱪᱮᱱᱮᱞ ᱯᱮ ᱱᱟᱣᱟ ᱠᱷᱟᱱ ᱥᱟᱵᱥᱠᱨᱟᱭᱤᱵ ᱛᱚᱨᱟᱭ ᱯᱮ᱾ ᱴᱷᱤᱠ ᱜᱮᱭᱟ, ᱪᱚᱞᱚ ᱛᱚᱵᱮ ᱧᱟᱯᱟᱢ ᱟᱵᱚᱱ ᱱᱮᱠᱥᱴ ᱵᱞᱚᱜ ᱨᱮ᱾ ᱵᱟᱭ, ᱜᱩᱰ ᱱᱟᱭᱤᱴ᱾